ᱚᱱᱚᱬᱦᱮ, ᱢᱤᱫ ᱫᱷᱟᱣ ᱠᱚᱭᱚᱜ ᱢᱮ᱾ ᱠᱚᱭᱚᱜ ᱢᱮᱥᱮ ᱢᱤᱫ ᱫᱷᱟᱣ ᱤᱧᱟᱜ ᱢᱮᱫ ᱥᱮᱫ, ᱧᱮᱞ ᱧᱟᱢᱟᱢ ᱚᱜᱚᱢ ᱫᱚᱨᱭᱟ ᱛᱤᱱᱟᱹᱜ ᱜᱟᱹᱦᱤᱨ ᱠᱷᱚᱱᱟᱜ ᱟᱨᱦᱚᱸ ᱜᱟᱹᱦᱤᱨᱟ᱾ ᱡᱩᱫᱤᱢ ᱠᱚᱭᱚᱜᱟ, ᱧᱮᱞᱟᱢ ᱢᱟᱞᱠᱟᱣ ᱟᱛᱮ ᱠᱤᱱ ᱵᱚᱦᱮᱞᱚᱜ ᱠᱟᱱᱟ ᱜᱟᱝ ᱱᱟᱹᱭ ᱥᱩᱲᱟᱹ ᱱᱟᱹᱭ᱾ ᱡᱤᱣᱤ ᱯᱮᱨᱮᱡ ᱨᱟᱹᱥᱠᱟᱹ ᱛᱟᱹᱲᱠᱩᱡ ᱛᱟᱞᱟ ᱥᱩᱯᱟᱹᱲᱤ ᱫᱟᱜ ᱞᱮᱠᱟ ᱠᱤᱱ ᱠᱮᱪᱮᱞᱮᱫᱟ᱾ ᱨᱚᱦᱚᱲ ᱪᱟᱹᱴᱤᱡ ᱵᱚᱥᱢᱚᱛᱟᱣᱟᱜ ᱠᱚᱲᱟᱢ ᱠᱤᱱ ᱞᱚᱦᱚᱫ ᱵᱚᱨᱟᱢᱮᱫᱟ᱾ ᱢᱤᱫ ᱫᱷᱟᱣ ᱠᱚᱭᱚᱜ ᱢᱮᱥᱮ ᱤᱧᱟᱜ ᱢᱮᱫ ᱠᱤᱱ ᱥᱮᱫ᱾ ᱧᱮᱞᱟᱢ ᱱᱚᱣᱟ ᱢᱟᱦᱟ ᱫᱩᱱᱤᱭᱟᱹ ᱨᱮᱱ ᱤᱯᱤᱞ ᱮᱸᱜᱮᱞ ᱢᱤᱫ ᱛᱮᱠᱚ ᱯᱟᱱᱛᱮ ᱟᱠᱟᱱᱟ᱾ ᱟᱛᱮᱱ ᱧᱟᱢᱟᱢ ᱟᱠᱚᱣᱟᱜ ᱡᱤᱣᱤ ᱯᱮᱨᱮᱡ ᱟᱹᱰᱤ ᱥᱤᱵᱤᱞ ᱞᱤᱴᱷᱩᱨ ᱟᱲᱟᱝ ᱨᱮᱱᱟᱜ ᱨᱟᱦᱟ ᱨᱩᱯᱟᱹᱞᱤ᱾ ᱧᱚᱦᱚᱲ ᱧᱚᱦᱚᱲ ᱨᱮᱞᱟᱣᱟᱜ ᱠᱟᱱᱟ ᱦᱨᱤᱫᱚᱭ ᱨᱮᱱᱟᱜ ᱟᱹᱧᱪᱤᱨ ᱯᱟᱹᱧᱪᱤᱨ ᱪᱟᱛᱚᱢ ᱵᱟᱠᱷᱚᱞ ᱨᱮ᱾ ᱢᱤᱫ ᱫᱷᱟᱣ ᱠᱷᱟᱹᱞᱤ ᱠᱚᱭᱚᱜ ᱢᱮ ᱤᱧᱟᱜ ᱢᱮᱫ ᱠᱤᱱ ᱥᱮᱫ᱾ ᱧᱮᱞ ᱧᱟᱢ ᱠᱚᱣᱟᱢ ᱟᱹᱛᱷᱟᱹᱱ ᱟᱹᱛᱷᱟᱹᱱ ᱠᱩᱠᱢᱩ ᱠᱚ ᱡᱟᱱᱟᱢᱚᱜ ᱠᱟᱱᱟ᱾ ᱡᱩᱢᱤᱫᱚᱜ ᱨᱮᱱᱟᱜ ᱠᱩᱠᱢᱩ, ᱡᱟᱹᱛᱤ ᱥᱟᱶᱛᱟ ᱵᱟᱧᱪᱟᱣ ᱨᱮᱱᱟᱜ ᱠᱩᱠᱢᱩ, ᱥᱮᱪᱮᱫ ᱥᱤᱠᱷᱱᱟᱹᱛ ᱛᱮ ᱢᱟᱲᱟᱝᱚᱜ ᱨᱮᱱᱟᱜ ᱠᱩᱠᱢᱩ, ᱥᱩᱠ ᱥᱩᱞᱩᱠ ᱥᱩᱯᱩᱞᱩᱠ ᱟᱛᱮ ᱵᱟᱧᱪᱟᱣ ᱨᱮᱱᱟᱜ ᱠᱩᱠᱢᱩ, ᱥᱟᱶᱛᱟ ᱠᱷᱚᱱᱟᱜ ᱵᱟᱹᱲᱤᱡ ᱡᱟᱸᱜᱮ ᱥᱟᱦᱟᱭ ᱨᱮᱱᱟᱜ ᱠᱩᱠᱢᱩ, ᱫᱷᱟᱹᱨᱛᱤ ᱨᱮᱱᱟᱜ ᱥᱚᱨᱮᱥ ᱴᱷᱟᱶ ᱨᱮ ᱥᱮᱴᱮᱨᱚᱜ ᱨᱮᱱᱟᱜ ᱠᱩᱠᱢᱩ᱾ ᱠᱩᱠᱢᱩ, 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 ᱢᱤᱫ ᱫᱷᱟᱹᱨᱛᱤ ᱠᱩᱠᱢᱩ᱾ ᱠᱟᱹᱴᱩᱵ ᱩᱫᱩᱜ ᱩᱫᱩᱜ ᱛᱮᱢ ᱛᱷᱟᱠᱟᱣ ᱜᱚᱫᱚᱜᱼᱟ᱾ ᱢᱤᱢᱤᱫᱴᱟᱝ ᱠᱩᱠᱢᱩ ᱡᱤᱛᱠᱟᱹᱨ ᱞᱟᱹᱜᱤᱫ ᱤᱧ, ᱟᱢ, ᱟᱞᱟᱝ, ᱟᱵᱚᱣᱟᱜ ᱜᱚᱯᱚᱲᱚ᱾ ᱯᱟᱯᱟᱱᱛᱮ ᱠᱟᱛᱮ ᱵᱚ ᱛᱤᱯᱤᱭᱚᱜᱼᱟ, ᱥᱟᱶ ᱥᱟᱶᱛᱮ ᱛᱟᱯᱟᱲᱟᱢ ᱨᱮᱱᱟᱜ ᱜᱚᱯᱚᱲᱚ᱾ ᱠᱚᱭᱚᱜ ᱢᱮᱥᱮ ᱢᱤᱫ ᱫᱷᱟᱣ, ᱠᱷᱟᱹᱞᱤ ᱢᱮᱫ ᱠᱤᱱ ᱥᱮᱫ᱾ ᱡᱤᱣᱤ ᱯᱮᱨᱮᱡ ᱫᱩᱞᱟᱹᱲ ᱢᱟᱭᱟ, ᱠᱩᱥᱤ ᱥᱤᱯᱤᱵᱤᱞ ᱨᱮᱱᱟᱜ ᱢᱩᱱᱤ ᱢᱩᱠᱛᱟᱹ, ᱡᱷᱤᱱᱩᱠᱟᱜ ᱠᱚᱲᱟᱢ ᱛᱟᱞᱟᱨᱮ ᱯᱚᱴᱚᱢᱚᱠᱚ ᱠᱤᱭᱟᱹ ᱞᱮᱠᱟᱜᱮ ᱥᱮᱯᱮᱧ ᱢᱮᱱᱟᱜᱼᱟ᱾ ᱧᱮᱞ ᱧᱟᱢ ᱜᱮᱭᱟᱢ ᱱᱚᱣᱟ ᱢᱟᱦᱟ ᱫᱩᱱᱤᱭᱟᱹ ᱨᱮᱱᱟᱜ ᱟᱹᱰᱤ ᱢᱟᱦᱟ ᱢᱟᱹᱦᱤᱢᱟᱱ ᱫᱩᱨᱤᱵᱽ᱾ ᱠᱚᱭᱚᱜ ᱢᱮᱥᱮ ᱢᱤᱫ ᱫᱷᱟᱣ, ᱠᱷᱟᱹᱞᱤ ᱢᱤᱫ ᱫᱷᱟᱣ ᱥᱩᱢᱩᱝ ᱤᱧᱟᱜ ᱢᱮᱫ ᱠᱤᱱ ᱥᱮᱫ᱾ ᱠᱷᱟᱹᱞᱤ ᱢᱤᱫ ᱫᱷᱟᱣ ᱠᱚᱭᱚᱜ ᱢᱮ᱾ ᱢᱤᱫ ᱫᱷᱟᱣ ᱠᱚᱭᱚᱜ ᱢᱮ᱾ ᱚᱱᱚᱬᱦᱮ ᱵᱤᱥᱤ ᱡᱟᱝ᱾ ᱪᱮᱫ ᱛᱟᱱᱟᱜ ᱞᱮᱠᱟ ᱪᱚ ᱦᱚᱲ ᱠᱚ ᱵᱩᱨᱩᱫ ᱵᱩᱨᱩᱫᱚᱜ ᱠᱟᱱᱟ᱾ ᱜᱚᱴᱟ ᱵᱚᱥᱢᱚᱛᱤ ᱜᱮ ᱵᱷᱩᱭᱪᱟᱹᱞ ᱵᱟᱨᱟᱵᱟᱹᱨᱤ ᱛᱷᱟᱨ ᱛᱷᱟᱨᱟᱜ ᱠᱟᱱᱟ᱾ ᱛᱟᱹᱨᱩᱵᱟᱜ ᱦᱩᱠᱨᱟᱹᱣ ᱟᱸᱡᱚᱢᱚᱜ ᱠᱟᱱᱟ᱾ ᱟᱫᱚ ᱪᱮᱫ ᱨᱤᱦᱟᱹᱭ ᱫᱚ ᱵᱟᱹᱱᱩᱜᱼᱟ? ᱞᱟᱸᱫᱩᱲᱚᱜ ᱜᱮᱭᱟ ᱫᱷᱩᱲᱤ ᱫᱷᱟᱹᱨᱛᱤ᱾ ᱪᱳᱴᱳ ᱞᱮᱠᱟᱧ ᱞᱩᱠᱩᱫ ᱞᱩᱠᱩᱫᱚᱜ ᱠᱟᱱᱟ᱾ ᱵᱚᱛᱚᱨᱟᱱ ᱢᱩᱦᱤᱢ ᱜᱮ ᱯᱟᱞᱮᱱᱮ ᱡᱟᱨᱯᱟᱭᱟ᱾ ᱰᱟᱸᱰᱟ ᱦᱟᱹᱥᱩ ᱛᱤᱧ ᱡᱚᱠᱷᱚᱢᱚᱜ ᱠᱟᱱᱟ᱾ ᱢᱩᱫᱷᱩᱱ ᱨᱮᱦᱚᱸ ᱦᱩᱛᱤ ᱠᱚ ᱞᱟᱜᱟᱣ ᱟᱠᱟᱱᱟ, ᱨᱟᱴ ᱨᱟᱴ ᱠᱚ ᱛᱚᱜᱚᱡ ᱮᱫᱟ᱾ ᱵᱤᱥᱤ ᱡᱟᱝ ᱦᱚᱸ ᱵᱚᱨᱚᱡ ᱨᱩᱫᱤ ᱟᱠᱟᱱᱟ᱾ ᱤᱱᱟᱹᱛᱤᱧ ᱠᱚᱢᱡᱩᱨᱤ ᱪᱟᱵᱟ ᱟᱠᱟᱱᱟ᱾ ᱟᱪᱪᱷᱟ, ᱟᱯᱮᱭᱟᱜ ᱛᱤ ᱨᱮᱫᱚ ᱪᱮᱫ ᱠᱟᱱᱟ? ᱪᱮᱫ ᱯᱮ ᱵᱮᱯᱟᱨ ᱮᱫᱟ? ᱳ, ᱚᱱᱟ ᱫᱚ ᱵᱤᱥᱤ ᱡᱟᱝ᱾ ᱤᱧ ᱦᱚᱧ ᱦᱟᱛᱟᱣᱟ, ᱤᱧ ᱦᱚᱧ ᱦᱟᱛᱟᱣᱟ᱾ ᱟᱹᱰᱤ ᱠᱮᱴᱮᱡᱟ, ᱮᱠᱟᱞ ᱜᱮ ᱵᱟᱝ ᱨᱟᱹᱯᱩᱫᱚᱜᱼᱟ᱾ ᱥᱟᱹᱨᱤ ᱜᱮᱛᱚ, ᱫᱤᱞ ᱠᱚᱦᱚᱸ ᱠᱚ ᱠᱮᱴᱮᱡᱚᱜ ᱠᱟᱱᱟ᱾ ᱡᱟᱯᱟᱜ ᱜᱟᱸᱰᱮ ᱞᱤᱸᱰᱩᱨ ᱰᱟᱸᱰᱟ ᱦᱚᱸ ᱛᱟᱞᱮ ᱫᱟᱨᱮ ᱞᱮᱠᱟ ᱨᱤᱛ ᱨᱤᱛᱤ ᱵᱚᱦᱚᱜ ᱠᱚ ᱛᱤᱭᱟᱹᱨ ᱮᱫᱟ᱾ ᱵᱚᱛᱚᱨ ᱠᱚᱦᱚᱸ ᱟᱸᱜᱮᱱ ᱟᱫᱚᱜ ᱠᱟᱱᱟ᱾ ᱩᱸᱦᱩᱸ, ᱦᱟᱹᱥᱩ, ᱦᱟᱹᱥᱩ ᱠᱚᱦᱚᱸ ᱵᱷᱮᱱᱤᱥ᱾ ᱵᱟᱦᱨᱮ ᱢᱮᱡᱤᱥᱤᱭᱟᱱ, ᱟᱹᱰᱤ ᱥᱟᱵᱟᱥ ᱟᱯᱮᱭᱟᱜ ᱠᱮᱴᱮᱡ ᱵᱤᱥᱤ ᱡᱟᱝ, ᱟᱹᱰᱤ ᱥᱟᱵᱟᱥ ᱟᱯᱮᱭᱟᱜ ᱠᱮᱴᱮᱡ ᱵᱤᱥᱤ ᱡᱟᱝ᱾ ᱚᱱᱚᱬᱦᱮ, ᱫᱮᱞᱟ ᱩᱭᱦᱟᱹᱨ ᱞᱟᱝ ᱵᱚᱫᱚᱞᱟ᱾ ᱟᱢᱟᱜ ᱟᱹᱲᱟᱹ ᱵᱟᱸᱫᱤ ᱨᱮ ᱤᱧ ᱞᱟᱹᱜᱤᱫ ᱡᱚᱛᱷᱟᱛ ᱟᱹᱲᱟᱹ ᱫᱚ ᱪᱮᱫ ᱮᱢ ᱚᱞ ᱟᱠᱟᱫᱟ? ᱢᱚᱧᱪᱚ ᱨᱮ ᱫᱮᱡ ᱠᱟᱛᱮ ᱛᱤᱨᱞᱟᱹ ᱞᱟᱦᱟᱱᱛᱤ ᱜᱮᱢ ᱞᱟᱹᱭᱟ᱾ ᱛᱤᱨᱞᱟᱹ ᱠᱚ ᱩᱱᱩᱫᱽᱜᱟᱹᱣ ᱮᱢ ᱪᱟᱞ ᱟᱠᱚᱣᱟ᱾ ᱛᱤ ᱛᱷᱟᱭᱚ ᱛᱮ ᱜᱚᱴᱟ ᱛᱟᱞ ᱛᱟᱞᱟᱣ ᱜᱚᱫᱚᱜᱼᱟ᱾ ᱫᱟᱱᱟᱝ ᱨᱮᱢ ᱢᱮᱱᱟ, ᱠᱩᱲᱤ ᱦᱚᱯᱚᱱ ᱫᱚ ᱵᱚᱦᱚᱜ ᱨᱮ ᱟᱞᱚᱢ ᱞᱟᱫᱮᱭᱮᱭᱟ᱾ ᱩᱱᱤᱭᱟᱜ ᱴᱷᱟᱶ ᱫᱚ ᱡᱟᱸᱜᱟ ᱞᱟᱛᱟᱨ ᱨᱮᱜᱮ᱾ ᱠᱟᱹᱲᱢᱤ ᱞᱮᱠᱟᱜᱮ ᱛᱟᱦᱮᱸ ᱦᱚᱪᱚᱱ᱾ ᱡᱟᱹᱥᱛᱤ ᱚᱞ ᱯᱟᱲᱦᱟᱣ ᱞᱮᱠᱷᱟᱱ ᱟᱹᱰᱤ ᱡᱳᱨᱮ ᱨᱚᱲ ᱫᱟᱨᱟᱢᱟ᱾ ᱟᱸᱡᱚᱢ ᱢᱮ, ᱤᱧ ᱢᱮᱢᱮᱱ ᱥᱟᱱᱟᱧ ᱠᱟᱱᱟ, ᱟᱢᱟᱜ ᱩᱭᱦᱟᱹᱨ ᱵᱷᱟᱵᱽᱱᱟ ᱵᱚᱫᱚᱞ ᱛᱟᱢ᱾ ᱟᱢᱤᱡ ᱜᱟᱛᱮ ᱵᱮᱱᱟᱣᱤᱧ ᱢᱮ᱾ ᱛᱤᱨᱤ ᱯᱩᱨᱩᱥ ᱵᱮᱜᱚᱨ ᱫᱷᱟᱹᱨᱛᱤ ᱨᱮ ᱥᱤᱨᱡᱚᱱ ᱜᱮ ᱵᱟᱭ ᱦᱩᱭᱩᱜᱼᱟ᱾ ᱟᱞᱟᱝ ᱫᱚ ᱥᱟᱶᱟᱨᱤᱥ ᱠᱟᱱᱟᱞᱟᱝ᱾ ᱟᱯᱟᱱ ᱟᱹᱯᱤᱱ ᱢᱟᱯᱱᱟᱣ ᱞᱟᱝ ᱫᱚᱦᱚ ᱡᱚᱝᱟ᱾ ᱮᱥᱠᱟᱨ ᱛᱮᱫᱚ ᱥᱟᱶᱛᱟ ᱵᱟᱭ ᱢᱟᱲᱟᱝᱚᱜᱼᱟ, ᱞᱟᱦᱟᱱᱛᱤ ᱦᱚᱸ ᱵᱟᱝ ᱦᱩᱭᱩᱜᱼᱟ᱾ ᱫᱮᱞᱟ, ᱩᱭᱦᱟᱹᱨ ᱞᱟᱝ ᱵᱚᱫᱚᱞᱟ, ᱩᱭᱦᱟᱹᱨ ᱞᱟᱝ ᱵᱚᱫᱚᱞᱟ᱾